ᱟᱨ ᱦᱚᱸᱜᱼᱚ ᱱᱟ ᱡᱤᱱᱤᱥ ᱠᱚ ᱧᱮᱞ ᱛᱟᱵᱚᱱ ᱯᱮ, ᱱᱚᱣᱟ ᱟᱹᱰᱤ ᱡᱷᱟᱠᱟᱥ ᱠᱚ ᱡᱩᱛ ᱟᱠᱟᱫᱟ ᱠᱚ᱾ ᱱᱚᱣᱟ ᱦᱚᱸ ᱧᱮᱞ ᱛᱟᱵᱚᱱ ᱯᱮ, ᱟᱹᱰᱤ ᱡᱷᱟᱠᱟᱥ ᱧᱮᱞᱚᱜ ᱠᱟᱱᱟ᱾ ᱦᱳᱭ, ᱦᱳᱭ, ᱟᱨ ᱦᱚᱸᱜᱼᱚᱭ ᱱᱚᱣᱟ ᱡᱟᱦᱟᱸ ᱦᱩᱭᱩᱜ ᱠᱟᱱᱟ ᱞᱚᱴᱟ, ᱱᱚᱣᱟ ᱦᱚᱸ ᱚᱱᱟ ᱯᱟᱴ ᱨᱮᱱᱟᱜ ᱤᱭᱟᱹ ᱠᱟᱱᱟ, ᱦᱮᱸ ᱥᱮ᱾ ᱱᱩᱠᱩ ᱠᱚᱫᱚ ᱯᱩᱛᱩᱞ ᱠᱟᱱᱟ ᱠᱚ, ᱟᱹᱰᱤ ᱡᱷᱟᱠᱟᱥ ᱠᱚ ᱧᱮᱞᱚᱜ ᱠᱟᱱᱟ᱾ ᱟᱨ ᱱᱚᱜᱼᱚᱭ ᱱᱚᱣᱟ ᱫᱚ ᱫᱩᱲᱩᱵᱟᱜ ᱠᱟᱱᱟ᱾ ᱟᱨ ᱱᱚᱣᱟ ᱦᱚᱸ ᱟᱹᱰᱤ ᱡᱷᱟᱠᱟᱥ᱾ ᱥᱟᱱᱟᱢ ᱠᱚ ᱡᱚᱦᱟᱨ ᱜᱮ, ᱟᱥᱚᱜ ᱠᱟᱹᱱᱟᱹᱧ ᱥᱟᱱᱟᱢ ᱠᱚᱜᱮ ᱱᱟᱯᱟᱭ ᱜᱮ ᱢᱮᱱᱟᱜ ᱵᱚᱱᱟ᱾ ᱟᱨ ᱛᱮᱦᱮᱧ ᱦᱚᱸ ᱢᱤᱫ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱢᱮᱱᱠᱷᱟᱱ ᱜᱟᱛᱮ ᱠᱚ, ᱛᱮᱦᱮᱧ ᱫᱚ ᱦᱩᱭᱩᱜ ᱠᱟᱱᱟ 19 ᱢᱟᱨᱪ, ᱟᱨ ᱛᱮᱦᱮᱧ ᱫᱚ ᱡᱟᱦᱟᱸ ᱞᱮᱠᱟ ᱥᱮᱛᱟᱜ ᱥᱮᱛᱟᱜ ᱢᱤᱫ ᱵᱷᱤᱰᱤᱭᱳ ᱛᱮᱭᱟᱨ ᱫᱟᱹᱧ, ᱟᱨ ᱧᱮᱞ ᱫᱟᱲᱮᱭᱟᱜ ᱠᱟᱱ ᱜᱮᱭᱟᱵᱚᱱ ᱛᱮᱦᱮᱧᱟᱜ ᱟᱵᱚᱦᱟᱣᱟ᱾ ᱟᱫᱚ ᱟᱯᱮ ᱥᱮᱫ ᱚᱠᱟ ᱞᱮᱠᱟ ᱵᱟᱹᱧ ᱵᱟᱲᱟᱭᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱞᱮ ᱥᱮᱱᱟᱜ ᱟᱵᱚᱦᱟᱣᱟ ᱫᱚ ᱛᱮᱦᱮᱧ ᱫᱚ ᱟᱹᱰᱤ ᱴᱷᱟᱱᱰᱟ ᱴᱷᱟᱱᱰᱟ ᱵᱩᱡᱷᱟᱹᱜ ᱠᱟᱱᱟ, ᱟᱨ ᱯᱩᱨᱟᱹ ᱜᱚᱴᱟ ᱨᱤᱢᱤᱞ ᱛᱮ ᱮᱥᱮᱫ ᱟᱠᱟᱱᱟ, ᱫᱟᱜ ᱫᱟᱭ᱾ ᱦᱚᱞᱟ ᱦᱚᱸᱭ ᱫᱟᱜ ᱟᱠᱟᱫᱟᱭ, ᱢᱟᱦᱫᱮᱨ ᱦᱚᱸ ᱠᱟᱹᱴᱤᱡ ᱠᱟᱹᱴᱤᱡ ᱮ ᱫᱟᱜ ᱟᱠᱟᱫᱟᱭ᱾ ᱟᱨ ᱛᱮᱦᱮᱧ ᱦᱚᱸ ᱨᱤᱢᱤᱞ ᱨᱤᱢᱤᱞ, ᱯᱩᱨᱟᱹ ᱨᱤᱢᱤᱞ ᱠᱚ ᱧᱮᱞᱚᱜ ᱠᱟᱱᱟ, ᱨᱤᱢᱤᱞ ᱜᱮ, ᱟᱨ ᱨᱤᱢᱤᱞ ᱛᱮ ᱧᱩᱛ ᱜᱮ ᱧᱮᱞᱚᱜ ᱠᱟᱱᱟ, ᱦᱮᱸ ᱥᱮ᱾ ᱟᱨ ᱚᱱᱟ ᱞᱮᱠᱟᱛᱮ ᱛᱮᱦᱮᱧ ᱦᱚᱸᱭ ᱫᱟᱜ ᱫᱟᱲᱮᱭᱟᱜ ᱞᱮᱠᱟ ᱵᱩᱡᱷᱟᱹᱜ ᱠᱟᱱᱟ᱾ ᱟᱨ ᱟᱯᱮ ᱥᱮᱫ ᱪᱮᱫ ᱞᱮᱠᱟ, ᱫᱟᱜ ᱫᱟᱭ ᱥᱮ ᱵᱟᱭ ᱫᱟᱜ ᱫᱟᱭ? ᱱᱚᱣᱟ ᱠᱚᱦᱚᱸ ᱚᱵᱚᱥᱥᱳᱭ ᱱᱚᱣᱟ ᱵᱷᱤᱰᱤᱭᱳ ᱨᱮᱱᱟᱜ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱚᱱᱟ ᱥᱟᱶ ᱥᱟᱶᱛᱮ ᱥᱩᱨ ᱫᱤᱱ ᱨᱮᱜᱮ ᱡᱟᱦᱟᱸ ᱞᱮᱠᱟ ᱱᱤᱛᱚᱜ ᱟᱵᱚ ᱯᱚᱥᱪᱤᱢ ᱵᱟᱝᱞᱟ ᱯᱚᱱᱚᱛ ᱨᱮ ᱡᱟᱦᱟᱸᱭ ᱠᱚ ᱢᱮᱱᱟᱜ ᱵᱚᱱᱟ, ᱥᱟᱱᱟᱢ ᱠᱚᱜᱮ ᱵᱚᱱ ᱵᱟᱲᱟᱭᱟᱵᱚᱱ, ᱥᱩᱨ ᱫᱤᱱ ᱨᱮ ᱡᱟᱦᱟᱸ ᱞᱮᱠᱟ ᱛᱮᱦᱮᱧ ᱯᱚᱥᱪᱤᱢ ᱢᱮᱫᱽᱱᱤᱯᱩᱨ ᱡᱮᱞᱟ ᱨᱮᱱᱟᱜ ᱰᱮᱵᱽᱨᱟ ᱢᱩᱞᱩᱠ ᱨᱮ ᱡᱟᱦᱟᱸ ᱞᱮᱠᱟ ᱟᱵᱚ ᱟᱹᱫᱤᱵᱟᱹᱥᱤ ᱠᱚ ᱪᱮᱛᱟᱱ ᱨᱮ ᱥᱮ ᱟᱵᱚ ᱥᱟᱱᱛᱟᱲ ᱠᱚ ᱪᱮᱛᱟᱱ ᱨᱮ ᱡᱟᱦᱟᱸ ᱞᱮᱠᱟ ᱪᱷᱟᱹᱛᱤᱠ ᱡᱟᱹᱛᱤ ᱠᱚ ᱱᱟᱦᱟᱪᱟᱨ ᱠᱮᱫᱟ, ᱱᱚᱣᱟ ᱫᱚ ᱠᱚᱢ ᱵᱮᱥᱤ ᱟᱵᱚ ᱥᱟᱱᱟᱢ ᱜᱮᱵᱚᱱ ᱵᱟᱲᱟᱭᱟᱵᱚᱱ᱾ ᱟᱨ ᱚᱸᱰᱮ ᱡᱟᱦᱟᱸ ᱞᱮᱠᱟ ᱢᱤᱫᱴᱟᱝ ᱯᱟᱨᱜᱟᱱᱟ ᱵᱟᱵᱟ ᱠᱚ ᱫᱟᱞ ᱜᱚᱡ ᱠᱮᱫᱮᱭᱟ ᱠᱚ, ᱱᱚᱣᱟ ᱫᱚ ᱥᱟᱱᱟᱢ ᱜᱮ ᱱᱤᱛᱚᱜ ᱥᱳᱥᱟᱞ ᱢᱤᱰᱤᱭᱟ ᱛᱟᱞᱟ ᱛᱮᱵᱚᱱ ᱵᱟᱲᱟᱭ ᱠᱟᱫᱟ᱾ ᱛᱚ ᱟᱹᱰᱤ ᱫᱩᱠ ᱨᱮᱱᱟᱜ ᱠᱟᱛᱷᱟ ᱠᱟᱱᱟ᱾ ᱟᱨ ᱱᱤᱛᱚᱜ ᱟᱵᱚ ᱥᱟᱱᱛᱟᱲ ᱠᱚ ᱱᱤᱝᱠᱟᱹ ᱡᱩᱢᱤᱫ ᱵᱟᱹᱱᱩᱜ ᱵᱚᱱ ᱛᱮ, ᱵᱟᱝ ᱥᱟᱱᱛᱟᱲ ᱠᱚ ᱪᱮᱛᱟᱱ ᱨᱮ ᱱᱤᱝᱠᱟᱹ ᱱᱟᱦᱟᱪᱟᱨ ᱫᱤᱱ ᱠᱮ ᱫᱤᱱ ᱡᱟᱦᱟᱸ ᱞᱮᱠᱟ ᱦᱩᱭ ᱪᱟᱞᱟᱜ ᱠᱟᱱᱟ, ᱱᱚᱣᱟ ᱫᱚ ᱟᱹᱰᱤ ᱫᱩᱠ ᱨᱮᱱᱟᱜ ᱠᱟᱛᱷᱟ ᱠᱟᱱᱟ᱾ ᱪᱷᱟᱹᱛᱤᱠ ᱡᱟᱹᱛᱤ ᱠᱚ ᱢᱤᱫᱴᱟᱝ ᱯᱚᱨ ᱢᱤᱫᱴᱟᱝ ᱥᱟᱱᱟᱢ ᱡᱟᱭᱜᱟ ᱨᱮᱜᱮ ᱛᱮᱦᱮᱧ ᱟᱵᱚ ᱪᱮᱛᱟᱱ ᱨᱮᱠᱚ ᱱᱟᱦᱟᱪᱟᱨ ᱫᱟᱠᱚ, ᱟᱵᱚ ᱠᱚ ᱫᱟᱞᱮᱫ ᱵᱚᱱᱟ, ᱟᱵᱚ ᱟᱨᱦᱚᱸ ᱟᱹᱰᱤ ᱨᱚᱠᱚᱢ ᱞᱮᱠᱟᱛᱮ ᱩᱱᱠᱩ ᱟᱵᱚ ᱠᱚ ᱴᱚᱨᱪᱟᱨᱤᱝ ᱮᱫ ᱵᱚᱱᱟ ᱥᱮ ᱟᱵᱚ ᱪᱮᱛᱟᱱ ᱨᱮ ᱟᱹᱰᱤ ᱨᱚᱠᱚᱢ ᱱᱟᱦᱟᱪᱟᱨ ᱪᱟᱞᱟᱜ ᱠᱟᱱᱟ᱾ ᱱᱚᱣᱟ ᱫᱚ ᱟᱹᱰᱤ ᱜᱮ ᱫᱩᱠ ᱨᱮᱱᱟᱜ ᱠᱟᱛᱷᱟ ᱠᱟᱱᱟ᱾ ᱟᱨ ᱱᱚᱣᱟ ᱞᱮᱠᱟᱛᱮ ᱱᱤᱛᱚᱜ ᱞᱟᱹᱠᱛᱤ ᱦᱩᱭ ᱠᱟᱱᱟ ᱟᱵᱚ ᱥᱟᱱᱟᱢ ᱠᱚᱜᱮ ᱢᱤᱫ ᱡᱩᱢᱤᱫ ᱠᱟᱛᱮ ᱛᱟᱦᱮᱸ ᱦᱩᱭᱩᱜ ᱛᱟᱵᱚᱱᱟ, ᱛᱚᱵᱮ ᱟᱱᱟᱜ ᱱᱤᱝᱠᱟᱹ ᱪᱷᱟᱹᱛᱤᱠ ᱡᱟᱹᱛᱤ ᱠᱚᱣᱟᱜ ᱱᱤᱝᱠᱟᱹ ᱱᱟᱦᱟᱪᱟᱨ ᱠᱷᱚᱱ ᱟᱵᱚ ᱵᱚ ᱵᱟᱧᱪᱟᱜ ᱟᱵᱚ᱾ ᱛᱚ ᱢᱮᱱᱠᱷᱟᱱ ᱱᱚᱣᱟ ᱤᱫᱤ ᱠᱟᱛᱮ ᱡᱟᱹᱥᱛᱤ ᱫᱚ ᱵᱟᱹᱧ ᱞᱟᱹᱭᱟ, ᱥᱟᱱᱟᱢ ᱠᱚᱜᱮ ᱠᱚᱢ ᱵᱮᱥᱤ ᱵᱚ ᱵᱟᱲᱟᱭᱟᱵᱚᱱ ᱡᱟᱦᱟᱸ ᱞᱮᱠᱟ ᱯᱟᱨᱜᱟᱱᱟ ᱵᱟᱵᱟ ᱪᱮᱛᱟᱱ ᱨᱮ ᱱᱟᱦᱟᱪᱟᱨ ᱦᱩᱭ ᱠᱟᱱᱟ, ᱵᱟᱝ ᱯᱟᱨᱜᱟᱱᱟ ᱵᱟᱵᱟ ᱡᱟᱦᱟᱸ ᱞᱮᱠᱟ ᱠᱚ ᱫᱟᱞ ᱜᱚᱡ ᱟᱠᱟᱫᱮᱭᱟ ᱠᱚ, ᱦᱮᱸ ᱥᱮ᱾ ᱟᱨ ᱚᱱᱟ ᱥᱟᱶᱛᱮ ᱛᱮᱦᱮᱧ ᱢᱤᱫ ᱱᱟᱣᱟ ᱡᱤᱱᱤᱥ ᱤᱧ ᱫᱮᱠᱷᱟᱣ ᱟᱵᱚᱱᱟ, ᱡᱟᱦᱟᱸ ᱫᱚ ᱦᱩᱭᱩᱜ ᱠᱟᱱᱟ ᱟᱞᱮ ᱱᱚᱣᱟ ᱥᱩᱨ ᱨᱮ, ᱡᱟᱦᱟᱸ ᱫᱚ ᱦᱩᱭᱩᱜ ᱠᱟᱱᱟ ᱥᱠᱤᱞ ᱰᱮᱵᱷᱞᱚᱯᱢᱮᱱᱴ ᱯᱟᱦᱴᱟ ᱠᱷᱚᱱ ᱡᱟᱦᱟᱸ ᱞᱮᱠᱟ ᱴᱨᱮᱱᱤᱝ ᱠᱚ ᱦᱩᱭᱩᱜᱼᱟ, ᱦᱮᱸ ᱥᱮ, ᱱᱚᱣᱟ ᱴᱨᱮᱱᱤᱝ ᱦᱩᱭᱩᱜ ᱠᱟᱱᱟ ᱡᱟᱹᱥᱛᱤ ᱠᱟᱭᱛᱮ ᱠᱩᱲᱤ ᱦᱚᱯᱚᱱ ᱠᱚ, ᱟᱨ ᱚᱱᱟ ᱯᱟᱴ ᱨᱮᱱᱟᱜ ᱟᱹᱰᱤ ᱱᱟᱱᱟ ᱦᱩᱱᱟᱹᱨ ᱱᱟᱯᱟᱭ ᱱᱟᱯᱟᱭ ᱡᱤᱱᱤᱥ ᱠᱚ ᱵᱮᱱᱟᱣ ᱫᱟᱠᱚ᱾ ᱟᱨ ᱪᱮᱫ ᱞᱮᱠᱟᱱᱟᱜ ᱡᱤᱱᱤᱥ ᱠᱚ ᱵᱮᱱᱟᱣ ᱮᱫᱟ, ᱪᱮᱫ ᱠᱚ ᱵᱟᱠᱚ ᱵᱮᱱᱟᱣ ᱮᱫᱟ, ᱚᱱᱟ ᱥᱟᱱᱟᱢᱟᱜ ᱠᱚ ᱢᱤᱫ ᱢᱤᱫ ᱛᱤᱧ ᱫᱮᱠᱷᱟᱣ ᱟᱵᱚᱱᱟ᱾ ᱛᱚ ᱢᱮᱱᱠᱷᱟᱱ ᱱᱚᱣᱟ ᱵᱷᱤᱰᱤᱭᱳ ᱨᱮ ᱟᱯᱮ ᱮᱛᱚᱦᱚᱵ ᱠᱷᱚᱱᱟᱜ ᱢᱩᱪᱟᱹᱫ ᱫᱷᱟᱹᱨᱤᱡ ᱛᱟᱦᱮᱱ ᱛᱟᱵᱚᱱ ᱯᱮ᱾ ᱤᱧ ᱥᱟᱱᱟᱢᱟᱜ ᱚᱱᱟ ᱠᱚᱧ ᱩᱫᱩᱜ ᱟᱵᱚᱱᱟ, ᱥᱟᱱᱟᱢᱟᱜ ᱚᱱᱟᱧ ᱧᱮᱞ ᱦᱚᱪᱚ ᱵᱚᱱᱟ᱾ ᱯᱟᱴ ᱨᱮᱱᱟᱜ ᱱᱤᱱᱟᱹᱜ ᱱᱟᱯᱟᱭ ᱱᱟᱯᱟᱭ ᱡᱤᱱᱤᱥ ᱵᱮᱱᱟᱜᱼᱟ ᱢᱮᱱᱛᱮ ᱱᱤᱡᱮ ᱦᱚᱸ ᱵᱟᱲᱟᱭ ᱵᱟᱝ ᱛᱟᱦᱮᱸ ᱠᱟᱱᱟ, ᱦᱮᱸ ᱥᱮ᱾ ᱟᱨ ᱪᱮᱫ ᱞᱮᱠᱟ ᱠᱚ ᱵᱮᱱᱟᱣ ᱮᱫᱟ, ᱪᱮᱫ ᱞᱮᱠᱟ ᱵᱟᱠᱚ ᱵᱮᱱᱟᱣ ᱮᱫᱟ, ᱟᱨ ᱪᱮᱫ ᱞᱮᱠᱟᱱᱟᱜ ᱢᱮᱥᱤᱱ ᱛᱮᱠᱚ ᱵᱮᱱᱟᱣ ᱮᱫᱟ, ᱚᱱᱟ ᱥᱟᱱᱟᱢᱟᱜ ᱤᱧ ᱩᱫᱩᱜ ᱟᱵᱚᱱᱟ᱾ ᱛᱚ ᱢᱮᱱᱠᱷᱟᱱ ᱱᱤᱛᱚᱜ ᱫᱚ ᱥᱮᱛᱟᱜ ᱥᱮᱛᱟᱜ, ᱟᱨ ᱛᱟᱨᱟᱥᱤᱧ ᱠᱚᱛᱮ ᱚᱸᱰᱮᱧ ᱪᱟᱞᱟᱜᱼᱟ, ᱚᱸᱰᱮᱧ ᱫᱮᱠᱷᱟᱣ ᱟᱵᱚᱱᱟ᱾ ᱛᱚ ᱢᱮᱱᱠᱷᱟᱱ ᱮᱛᱚᱦᱚᱵ ᱠᱷᱚᱱᱟᱜ ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱟᱨ ᱪᱮᱫ ᱞᱮᱠᱟᱱᱟᱜ ᱡᱤᱱᱤᱥ ᱠᱚ ᱚᱸᱰᱮ ᱵᱮᱱᱟᱜ ᱠᱟᱱᱟ, ᱚᱸᱰᱮᱱᱟᱜ ᱤᱧ ᱫᱮᱠᱷᱟᱣ ᱟᱵᱚᱱᱟ᱾ ᱛᱚ ᱢᱮᱱᱠᱷᱟᱱ ᱢᱩᱪᱟᱹᱫ ᱫᱷᱟᱹᱨᱤᱡ ᱱᱚᱣᱟ ᱵᱷᱤᱰᱤᱭᱳ ᱧᱮᱞ ᱛᱟᱵᱚᱱ ᱯᱮ᱾ ᱯᱷᱟᱭᱱᱟᱞᱤ ᱜᱟᱛᱮ ᱠᱚ, ᱱᱚᱰᱮ ᱱᱤᱛᱚᱜ ᱦᱮᱡ ᱥᱮᱴᱮᱨ ᱦᱩᱭ ᱠᱟᱱᱟ ᱟᱨ ᱱᱚᱣᱟ ᱜᱟᱞᱢᱟᱨᱟᱣ ᱢᱤᱫ ᱜᱷᱟᱹᱲᱤᱡ ᱯᱚᱨᱮ ᱮᱦᱚᱵ ᱦᱩᱭᱩᱜᱼᱟ᱾ ᱟᱨ ᱱᱚᱰᱮᱱᱟᱜ ᱱᱚᱣᱟ ᱡᱟᱦᱟᱸ ᱠᱚᱢᱤᱭᱩᱱᱤᱴᱤ ᱦᱚᱞ, ᱱᱚᱰᱮ ᱧᱮᱞ ᱛᱟᱵᱚᱱ ᱯᱮ, ᱟᱨ ᱵᱟᱠᱚ ᱵᱩᱡᱽ ᱫᱟᱲᱮᱭᱟᱜ ᱠᱟᱱᱟ, ᱵᱮᱠ ᱠᱮᱢᱮᱨᱟ ᱛᱤᱧ ᱫᱮᱠᱷᱟᱣ ᱟᱵᱚ ᱠᱟᱱᱟ᱾ ᱱᱚᱜᱼᱚᱭ ᱱᱚᱣᱟ ᱠᱚᱢᱤᱭᱩᱱᱤᱴᱤ ᱦᱚᱞ ᱨᱮᱜᱮ ᱜᱟᱞᱢᱟᱨᱟᱣ ᱦᱩᱭᱩᱜᱼᱟ᱾ ᱟᱨ ᱱᱚᱰᱮ ᱱᱤᱛᱚᱜ ᱱᱚᱣᱟ ᱠᱚᱢᱤᱭᱩᱱᱤᱴᱤ ᱦᱚᱞ ᱨᱮ, ᱡᱟᱦᱟᱸ ᱫᱚ ᱦᱩᱭᱩᱜ ᱠᱟᱱᱟ ᱵᱩᱨᱡᱩ ᱯᱚᱱᱰᱤᱛ ᱨᱚᱜᱷᱩᱱᱟᱛᱷ ᱢᱩᱨᱢᱩ ᱠᱚᱢᱤᱭᱩᱱᱤᱴᱤ ᱦᱚᱞ, ᱟᱨ ᱱᱚᱣᱟ ᱠᱚᱢᱤᱭᱩᱱᱤᱴᱤ ᱦᱚᱞ ᱨᱮ ᱱᱤᱛᱚᱜ ᱱᱚᱰᱮ ᱢᱤᱫᱴᱟᱝ ᱴᱨᱮᱱᱤᱝ ᱪᱟᱞᱟᱜ ᱠᱟᱱᱟ, ᱥᱠᱤᱞ ᱴᱨᱮᱱᱤᱝ ᱯᱨᱳᱜᱨᱟᱢ, ᱦᱮᱸ ᱥᱮ, ᱡᱟᱦᱟᱸ ᱫᱚ ᱦᱩᱭᱩᱜ ᱠᱟᱱᱟ ᱱᱚᱰᱮ ᱥᱯᱚᱱᱥᱚᱨ ᱟᱠᱟᱫᱟᱭ JSW cement limited, Salboni, Paschim Medinipur, ᱦᱮᱸ ᱥᱮ᱾ ᱧᱮᱞ ᱛᱟᱵᱚᱱ ᱯᱮ᱾ ᱟᱨ ᱱᱚᱣᱟ ᱵᱷᱤᱛᱤᱨ ᱨᱮ ᱪᱮᱫ ᱪᱮᱫ ᱴᱨᱮᱱᱤᱝ ᱠᱚ ᱦᱩᱭᱩᱜ ᱠᱟᱱᱟ, ᱚᱱᱟ ᱠᱚᱦᱚᱸᱧ ᱩᱫᱩᱜ ᱟᱵᱚᱱᱟ ᱥᱟᱱᱟᱢᱟᱜ᱾ ᱛᱚ ᱢᱮᱱᱠᱷᱟᱱ ᱵᱷᱤᱛᱤᱨ ᱥᱮᱫ ᱵᱚ ᱵᱚᱞᱚ ᱞᱮᱱ ᱜᱮ᱾ ᱵᱷᱤᱛᱤᱨ ᱨᱮ ᱱᱤᱝᱠᱟᱹ ᱧᱮᱞᱚᱜ ᱠᱟᱱᱟ, ᱟᱨ ᱱᱚᱰᱮ ᱯᱩᱨᱟᱹ ᱡᱟᱦᱟᱸ ᱴᱨᱮᱱᱤᱝ ᱠᱚ ᱪᱟᱞᱟᱜ ᱠᱟᱱᱟ᱾ ᱱᱚᱜᱼᱚᱭ ᱧᱮᱞ ᱛᱟᱵᱚᱱ ᱯᱮ, ᱴᱨᱮᱱᱤᱝ ᱮᱫᱟᱭ, ᱟᱨ ᱪᱮᱫ ᱜᱮᱸᱫᱟᱜ ᱥᱤᱞᱟᱹᱭ ᱴᱨᱮᱱᱤᱝ ᱮᱫᱟᱭ, ᱞᱟᱸᱫᱟᱭ ᱫᱟᱭ᱾ ᱦᱚᱸ, ᱠᱟᱴᱟ᱾ ᱚᱱᱠᱟ ᱫᱚ ᱵᱟᱠᱚ ᱫᱚᱦᱚᱭᱟ᱾ ᱦᱳᱭ᱾ ᱤᱧ ᱦᱚᱸ ᱡᱚᱛᱚᱭᱟ᱾ ᱯᱨᱮᱠᱴᱤᱥ ᱞᱟᱹᱜᱤᱫ ᱤᱧ ᱦᱚᱸ ᱚᱠᱟ ᱞᱮᱠᱟᱜ ᱠᱟᱱᱟ ᱭᱟ? ᱱᱚᱸᱰᱮ ᱠᱚ ᱯᱨᱮᱠᱴᱤᱥᱟ᱾ ᱥᱩᱭ ᱠᱚ ᱦᱮᱱᱟᱜᱼᱟ, ᱜᱮᱸᱫᱟᱜ ᱥᱤᱞᱟᱹᱭ ᱞᱟᱹᱜᱤᱫ ᱱᱚᱣᱟ ᱫᱚ᱾ ᱟᱨ ᱦᱚᱸᱜᱼᱚ ᱱᱟ ᱡᱤᱱᱤᱥ ᱠᱚ ᱧᱮᱞ ᱛᱟᱵᱚᱱ ᱯᱮ, ᱱᱚᱣᱟ ᱟᱹᱰᱤ ᱡᱷᱟᱠᱟᱥ ᱠᱚ ᱡᱩᱛ ᱟᱠᱟᱫᱟ ᱠᱚ᱾ ᱱᱚᱣᱟ ᱦᱚᱸ ᱧᱮᱞ ᱛᱟᱵᱚᱱ ᱯᱮ, ᱟᱹᱰᱤ ᱡᱷᱟᱠᱟᱥ ᱧᱮᱞᱚᱜ ᱠᱟᱱᱟ᱾ ᱦᱳᱭ, ᱦᱳᱭ, ᱟᱨ ᱦᱚᱸᱜᱼᱚᱭ ᱱᱚᱣᱟ ᱡᱟᱦᱟᱸ ᱦᱩᱭᱩᱜ ᱠᱟᱱᱟ ᱞᱚᱴᱟ, ᱱᱚᱣᱟ ᱦᱚᱸ ᱚᱱᱟ ᱯᱟᱴ ᱨᱮᱱᱟᱜ ᱤᱭᱟᱹ ᱠᱟᱱᱟ, ᱦᱮᱸ ᱥᱮ? ᱱᱚᱣᱟ ᱦᱚᱸ ᱟᱹᱰᱤ ᱡᱷᱟᱠᱟᱥ ᱧᱮᱞᱚᱜ ᱠᱟᱱᱟ᱾ ᱟᱨ ᱡᱟᱦᱟᱸ ᱚᱱᱟ ᱠᱩᱲᱤ ᱦᱚᱯᱚᱱᱟᱜ ᱵᱮᱜᱽ, ᱚᱱᱟ ᱠᱩᱲᱤ ᱦᱚᱯᱚᱱᱟᱜ ᱵᱮᱜᱽ ᱠᱚᱦᱚᱸ ᱚᱠᱚᱭ ᱵᱮᱱᱟᱣ ᱠᱟᱫᱟ? ᱪᱩᱲᱟᱢᱩᱱᱤ ᱦᱟᱸᱥᱫᱟ᱾ ᱟᱨ ᱱᱚᱣᱟ ᱫᱚ ᱚᱠᱚᱭ ᱵᱮᱱᱟᱣ ᱠᱟᱫᱟ? ᱧᱩᱛᱩᱢ ᱴᱟᱜ ᱵᱟᱝ ᱫᱤᱥᱟᱹᱜ ᱠᱟᱱ ᱛᱤᱧᱟᱹ᱾ ᱡᱟᱦᱟᱸ ᱥᱮᱫ ᱩᱰᱩᱝ ᱛᱟᱭ ᱢᱮ᱾ ᱢᱚᱭᱱᱟ ᱦᱮᱢᱵᱨᱚᱢ᱾ ᱢᱚᱭᱱᱟ ᱦᱮᱢᱵᱨᱚᱢ᱾ ᱦᱳᱭ, ᱟᱹᱰᱤ ᱡᱷᱟᱠᱟᱥ ᱡᱷᱟᱠᱟᱥ ᱟᱵᱚ ᱡᱟᱦᱟᱸᱭ ᱥᱟᱱᱛᱟᱲ ᱠᱚ, ᱱᱩᱠᱩ ᱫᱚ ᱴᱨᱮᱱᱤᱝ ᱠᱚ ᱦᱟᱛᱟᱣ ᱮᱫᱟ, ᱚᱱᱟ ᱵᱮᱜᱽ ᱠᱚ ᱟᱹᱰᱤ ᱡᱷᱟᱠᱟᱥ ᱡᱷᱟᱠᱟᱥ ᱯᱟᱴ ᱨᱮᱱᱟᱜ ᱠᱚ ᱡᱩᱛ ᱫᱟᱲᱮᱭᱟᱜ ᱠᱟᱱᱟ ᱠᱚ᱾ ᱱᱚᱣᱟ ᱢᱟᱧ ᱩᱫᱩᱜᱟᱜ ᱵᱚᱱᱟ, ᱱᱚᱣᱟ ᱫᱩᱲᱩᱵᱟᱜ ᱡᱟᱦᱟᱸ ᱱᱚᱣᱟ ᱟᱹᱰᱤ ᱡᱷᱟᱠᱟᱥ ᱧᱮᱞᱚᱜ ᱠᱟᱱᱟ᱾ ᱵᱮᱱᱟᱣ ᱠᱟᱫᱟ ᱠᱚ ᱥᱟᱹᱨᱤᱜᱮ᱾ ᱟᱹᱰᱤ ᱡᱷᱟᱠᱟᱥ ᱡᱷᱟᱠᱟᱥ ᱠᱚ ᱵᱮᱱᱟᱣ ᱫᱟᱠᱚ᱾ ᱟᱨ ᱪᱮᱫ ᱛᱮᱠᱚ ᱵᱮᱱᱟᱣ ᱮᱫᱟ, ᱚᱱᱟ ᱦᱚᱸ ᱧᱮᱞ ᱛᱟᱵᱚᱱ, ᱧᱮᱞ ᱛᱟᱵᱚᱱ ᱯᱮ᱾ ᱡᱟᱦᱟᱸ ᱫᱚ ᱦᱩᱭᱩᱜ ᱠᱟᱱᱟ, ᱚᱱᱟ ᱪᱮᱫ ᱠᱚ ᱞᱟᱹᱭᱟ, ᱞᱚᱴᱟ᱾ ᱟᱹᱰᱤ ᱡᱷᱟᱠᱟᱥ ᱧᱮᱞᱚᱜ ᱠᱟᱱᱟ ᱱᱚᱣᱟ ᱞᱚᱴᱟ ᱫᱚ᱾ ᱟᱨ ᱱᱚᱣᱟ ᱠᱚᱢᱟ ᱦᱮᱱᱟᱜ ᱜᱮᱭᱟ, ᱟᱹᱰᱤ ᱡᱷᱟᱠᱟᱥ ᱡᱷᱟᱠᱟᱥ ᱠᱚ ᱡᱩᱛ ᱫᱟᱠᱚ᱾ ᱥᱟᱱᱟᱢᱟᱜ ᱜᱮ ᱱᱚᱰᱮ ᱜᱤᱧ ᱩᱫᱩᱜᱟᱜ ᱵᱚᱱᱟ, ᱧᱮᱞ ᱠᱮᱫᱟ ᱯᱮ᱾ ᱯᱟᱴ ᱨᱮᱱᱟᱜ ᱡᱤᱱᱤᱥ, ᱯᱟᱴ ᱨᱮᱱᱟᱜ ᱡᱤᱱᱤᱥ ᱛᱮ ᱥᱮ ᱯᱟᱴ ᱛᱮ ᱪᱮᱫ ᱞᱮᱠᱟᱱᱟᱜ ᱡᱤᱱᱤᱥ ᱠᱚ ᱡᱩᱛᱩᱜᱼᱟ, ᱪᱮᱫ ᱞᱮᱠᱟᱱᱟᱜ ᱵᱟᱝ ᱡᱩᱛᱩᱜᱼᱟ, ᱱᱚᱰᱮ ᱟᱹᱰᱤ ᱡᱷᱟᱠᱟᱥ ᱱᱚᱰᱮ ᱠᱚ ᱡᱩᱛ ᱫᱟᱠᱚ, ᱦᱮᱸ ᱥᱮ᱾ ᱛᱚ ᱢᱮᱱᱠᱷᱟᱱ ᱧᱮᱞ ᱠᱮᱫᱟ ᱯᱮ, ᱟᱨᱦᱚᱸ ᱪᱮᱫ ᱢᱮᱥᱤᱱ ᱛᱮᱠᱚ ᱵᱮᱱᱟᱣ ᱫᱟ, ᱪᱮᱫ ᱛᱮ ᱪᱮᱫ ᱞᱮᱠᱟ ᱵᱷᱟᱵ ᱠᱚ ᱵᱮᱱᱟᱣ ᱫᱟ, ᱚᱱᱟ ᱦᱚᱸ ᱩᱫᱩᱜ ᱟᱵᱚᱱᱟ᱾ ᱪᱚᱞᱚ ᱦᱟᱱᱛᱮᱱᱟᱜ ᱨᱩᱢ ᱨᱮ᱾ ᱱᱩᱠᱩ ᱠᱚᱫᱚ ᱯᱩᱛᱩᱞ ᱠᱟᱱᱟ ᱠᱚ, ᱟᱹᱰᱤ ᱡᱷᱟᱠᱟᱥ ᱠᱚ ᱧᱮᱞᱚᱜ ᱠᱟᱱᱟ᱾ ᱟᱨ ᱱᱚᱜᱼᱚᱭ ᱱᱚᱣᱟ ᱫᱚ ᱫᱩᱲᱩᱵᱟᱜ ᱠᱟᱱᱟ᱾ ᱟᱨ ᱱᱚᱣᱟ ᱦᱚᱸ ᱟᱹᱰᱤ ᱡᱷᱟᱠᱟᱥ ᱯᱩᱛᱩᱞ ᱠᱚ ᱡᱩᱛ ᱟᱠᱟᱫ ᱠᱚᱣᱟ, ᱜᱮᱸᱫᱟᱜ ᱠᱚ, ᱯᱩᱛᱩᱞ ᱨᱮᱱᱟᱜ ᱜᱮᱸᱫᱟᱜ ᱠᱚ ᱡᱩᱛ ᱠᱟᱣᱫᱟ᱾ ᱟᱨ ᱚᱱᱟ ᱥᱟᱶᱛᱮ ᱦᱚᱸᱜᱼᱚ ᱱᱤᱝᱠᱟᱹᱱᱟᱜ ᱠᱚ ᱡᱩᱛ ᱟᱠᱟᱫᱟ᱾ ᱫᱩᱲᱩᱵᱟᱜ ᱠᱚ᱾ ᱟᱨ ᱦᱚᱸᱜᱼᱚ ᱱᱟ ᱵᱮᱜᱽ, ᱡᱚᱛᱚ ᱠᱷᱚᱱᱟᱜ ᱱᱚᱣᱟ ᱵᱮᱜᱽ ᱟᱹᱰᱤ ᱡᱷᱟᱠᱟᱥ ᱧᱮᱞᱚᱜ ᱠᱟᱱᱟ᱾ ᱟᱨ ᱧᱮᱞ ᱛᱟᱵᱚᱱ ᱯᱮ᱾ ᱱᱚᱜᱼᱚ ᱱᱤᱭᱟᱹ ᱵᱮᱜᱽ ᱠᱚ, ᱱᱚᱜᱼᱚ ᱱᱤᱭᱟᱹ ᱵᱮᱜᱽ ᱠᱚ ᱡᱩᱛᱚᱜ ᱠᱟᱱᱟ᱾ ᱱᱚᱜᱼᱚ ᱱᱤᱝᱠᱟᱹᱱᱟᱜ ᱵᱮᱜᱽ ᱠᱚ ᱡᱩᱛᱚᱜ ᱠᱟᱱᱟ, ᱟᱹᱰᱤ ᱡᱷᱟᱠᱟᱥ ᱧᱮᱞᱛᱮ᱾ ᱟᱨ ᱦᱚᱸᱜᱼᱚᱭ ᱱᱚᱣᱟ ᱠᱚ ᱥᱤᱞᱟᱹᱭ ᱢᱮᱥᱟ ᱟᱠᱟᱫᱟ᱾ ᱟᱨ ᱦᱚᱸ ᱱᱚᱣᱟ ᱨᱮ ᱠᱤᱪᱷᱩ ᱵᱮᱜᱽ ᱠᱚᱠᱚ ᱡᱩᱛ ᱠᱟᱛᱮ ᱠᱚ ᱫᱚᱦᱚ ᱟᱠᱟᱫᱟ ᱠᱚ᱾ ᱱᱚᱣᱟ ᱦᱚᱸ ᱟᱹᱰᱤ ᱪᱷᱟᱴ ᱧᱮᱞᱚᱜ ᱠᱟᱱᱟ᱾ ᱱᱚᱜᱼᱚᱭ ᱱᱚᱣᱟ ᱫᱚ ᱯᱟᱴ ᱥᱮ ᱡᱟᱹᱲᱤ ᱨᱮᱱᱟᱜ ᱠᱚ ᱞᱟᱹᱭᱟ, ᱚᱱᱟ ᱨᱮᱱᱟᱜ ᱠᱚ ᱡᱩᱛ ᱟᱠᱟᱫᱟ᱾ ᱱᱚᱣᱟ ᱫᱚ ᱱᱚᱣᱟ ᱫᱷᱟᱨᱮ ᱡᱩᱛ ᱠᱟᱛᱮ ᱥᱴᱚᱠ ᱠᱟᱛᱮ ᱠᱚ ᱫᱚᱦᱚ ᱟᱠᱟᱫᱟ᱾ ᱟᱨ ᱡᱟᱦᱟᱸ ᱡᱤᱱᱤᱥ ᱛᱮ ᱡᱩᱛᱚᱜ ᱠᱟᱱᱟ, ᱢᱟᱱᱮ ᱡᱟᱦᱟᱸ ᱢᱮᱥᱤᱱ ᱠᱟᱱᱟ, ᱚᱱᱟ ᱢᱮᱥᱤᱱᱤᱧ ᱫᱮᱠᱷᱟᱣ ᱟᱵᱚ ᱠᱟᱱᱟ᱾ ᱦᱚᱸᱜᱼᱚ ᱱᱟ ᱠᱟᱱᱟ ᱚᱱᱟ ᱢᱮᱥᱤᱱ ᱫᱚ, ᱟᱨ ᱱᱚᱣᱟ ᱢᱮᱥᱤᱱ ᱛᱮᱜᱮ ᱚᱱᱟ ᱫᱚ ᱡᱩᱛᱚᱜ ᱠᱟᱱᱟ᱾ ᱱᱚᱜᱼᱚᱭ ᱧᱮᱞ ᱛᱟᱵᱚᱱ ᱯᱮ, ᱚᱸᱰᱮ ᱞᱟᱛᱟᱨ ᱨᱮᱫᱚ ᱡᱟᱸᱜᱟ ᱠᱚ ᱞᱟᱲᱟᱣᱟ, ᱟᱨ ᱚᱸᱰᱮ ᱡᱟᱦᱟᱸ ᱡᱟᱸᱜᱟ ᱞᱟᱲᱟᱜᱼᱟ ᱞᱟᱛᱟᱨ ᱨᱮ, ᱧᱮᱞ ᱛᱟᱵᱚᱱ ᱯᱮ, ᱚᱸᱰᱮ ᱡᱟᱸᱜᱟ ᱴᱷᱮᱱ ᱱᱚᱸᱰᱮ ᱫᱚ ᱞᱟᱲᱟᱣᱼᱟ ᱱᱤᱝᱠᱟᱹ, ᱟᱨ ᱚᱱᱟ ᱫᱚ ᱦᱚᱸᱜᱼᱚ ᱱᱤᱝᱠᱟᱹᱭᱟᱠᱚ, ᱱᱚᱛᱮ ᱦᱟᱱᱛᱮ ᱱᱟᱛᱮ ᱠᱚ ᱞᱟᱲᱟᱣᱟᱠᱚ᱾ ᱟᱨ ᱱᱚᱜᱼᱚᱭ ᱡᱟᱦᱟᱸ ᱥᱩᱛᱟᱹᱢ ᱯᱮ ᱧᱮᱞ ᱮᱫᱟ, ᱱᱚᱣᱟ ᱥᱩᱛᱟᱹᱢ ᱱᱚᱸᱰᱮ ᱜᱮ ᱯᱚᱨ ᱯᱚᱨ ᱠᱚ ᱛᱟᱵ ᱤᱫᱤᱭᱟᱠᱚ᱾ ᱟᱨ ᱱᱤᱝᱠᱟᱹ ᱠᱟᱛᱮ ᱜᱮ ᱡᱟᱦᱟᱸ ᱯᱟᱯᱚᱥ ᱠᱚᱠᱚ ᱞᱟᱹᱭᱟ, ᱡᱟᱦᱟᱸ ᱫᱤᱠᱩᱣᱟᱜ ᱯᱟᱠᱟ ᱚᱲᱟᱜ ᱠᱚᱨᱮ ᱵᱚᱱ ᱧᱮᱞ ᱮᱫᱟ, ᱟᱨ ᱵᱟᱠᱷᱟᱱ ᱫᱚ ᱵᱩᱡᱽ ᱫᱟᱲᱮᱭᱟᱜ ᱵᱚᱱ ᱚᱱᱟ᱾ ᱦᱚᱸᱜᱼᱚ ᱱᱤᱝᱠᱟᱹ ᱠᱟᱛᱮ ᱜᱮ ᱱᱚᱣᱟ ᱫᱚᱠᱚ ᱵᱮᱱᱟᱣ ᱮᱫᱟ᱾ ᱱᱚᱜᱼᱚᱭ ᱦᱚᱸᱜᱼᱚ ᱱᱤᱝᱠᱟᱹ ᱠᱟᱛᱮ ᱠᱚ ᱵᱮᱱᱟᱣ ᱮᱫᱟ᱾ ᱱᱚᱜᱼᱚᱭ ᱡᱟᱦᱟᱸ ᱡᱚᱛᱚ ᱦᱚᱲ ᱜᱮᱵᱚᱱ ᱧᱮᱞ ᱟᱠᱟᱫ ᱜᱮᱭᱟ, ᱢᱮᱱᱠᱷᱟᱱ ᱪᱮᱫ ᱞᱮᱠᱟ ᱛᱮᱠᱚ ᱵᱮᱱᱟᱣᱟ, ᱪᱮᱫ ᱞᱮᱠᱟ ᱱᱚᱣᱟ ᱢᱮᱥᱤᱱ ᱪᱮᱫ ᱠᱟᱱᱟ, ᱱᱚᱣᱟ ᱫᱚ ᱟᱹᱰᱤ ᱦᱚᱲ ᱵᱟᱵᱚ ᱵᱟᱲᱟᱭ ᱜᱮᱭᱟ ᱵᱚᱱ, ᱦᱮᱸ ᱥᱮ? ᱱᱚᱜᱼᱚ ᱱᱤᱭᱟᱹ ᱚᱱᱮ ᱠᱚ ᱵᱮᱱᱟᱣᱟ ᱚᱱᱟ ᱛᱮᱜᱮ᱾ ᱱᱚᱜᱼᱚ ᱱᱤᱭᱟᱹ ᱢᱮᱥᱤᱱ ᱛᱮ, ᱚᱱᱟ ᱫᱚ ᱯᱩᱨᱟᱹ ᱴᱳᱴᱟᱞᱤ ᱠᱟᱴ ᱨᱮᱱᱟᱜ ᱢᱮᱥᱤᱱ ᱜᱮ ᱠᱟᱱᱟ᱾ ᱱᱚᱜᱼᱚ ᱱᱤᱭᱟᱹ ᱠᱚ ᱞᱟᱲᱟᱣᱟ᱾ ᱟᱨ ᱥᱩᱛᱟᱹᱢ ᱠᱚ᱾ ᱦᱮᱸ? ᱟᱫᱚ ᱱᱚᱰᱮ ᱱᱤᱛᱚᱜ ᱯᱷᱟᱸᱠᱟ ᱴᱟᱭᱤᱢ ᱨᱮ ᱦᱮᱡ ᱦᱩᱭ ᱠᱟᱱᱟ, ᱱᱚᱣᱟ ᱠᱚᱧ ᱩᱫᱩᱜᱟᱜ ᱵᱚᱱᱟ᱾ ᱛᱤᱠᱤᱱ ᱵᱮᱲᱟ ᱫᱤᱱᱟᱹᱢ ᱦᱤᱞᱳᱜ ᱠᱩᱲᱤ ᱦᱚᱯᱚᱱ ᱠᱚ ᱵᱮᱱᱟᱣᱟ᱾ ᱠᱩᱲᱤ ᱦᱚᱯᱚᱱ ᱠᱚ ᱦᱤᱡᱩᱜᱼᱟ, ᱞᱟᱡᱟᱣ ᱛᱮ ᱦᱮᱡ ᱵᱟᱝ ᱥᱟᱱᱟᱭᱮᱫ ᱛᱚ, ᱤᱱᱟᱹ ᱠᱷᱟᱹᱛᱤᱨ ᱛᱮ ᱯᱷᱟᱸᱠᱟ ᱴᱟᱭᱤᱢ ᱨᱮ ᱩᱫᱩᱜ ᱟᱯᱮ ᱠᱟᱱᱟ᱾ ᱟᱫᱚ ᱱᱩᱠᱩ ᱦᱚᱸᱠᱚ ᱜᱟᱞᱢᱟᱨᱟᱜ ᱪᱚ, ᱱᱩᱠᱩ ᱦᱚᱸᱠᱚ ᱵᱷᱚᱨᱛᱤᱜ ᱞᱟᱹᱜᱤᱫ, ᱱᱩᱠᱩ ᱫᱚ ᱠᱚᱲᱟ ᱜᱨᱩᱯ ᱠᱟᱱᱟ᱾ ᱟᱯᱮ ᱦᱚᱸᱯᱮ ᱥᱮᱬᱟᱭ ᱞᱟᱹᱜᱤᱫ ᱥᱮ? ᱦᱮᱸ ᱥᱮ᱾ ᱦᱮᱸ, ᱟᱹᱰᱤ ᱡᱷᱟᱠᱟᱥ᱾ ᱱᱚᱜᱼᱚ ᱱᱤᱝᱠᱟ ᱠᱟᱛᱮ ᱡᱩᱛ ᱫᱟᱠᱚ᱾ ᱱᱚᱣᱟ ᱡᱟᱦᱟᱸ ᱫᱚ ᱦᱩᱭᱩᱜ ᱠᱟᱱᱟ ᱯᱟᱯᱚᱥ, ᱵᱟᱝ ᱚᱱᱟ ᱡᱟᱦᱟᱸ ᱜᱮᱸᱫᱟᱜ ᱨᱮᱱᱟᱜ ᱵᱮᱜᱽ ᱠᱚ ᱡᱟᱦᱟᱸᱧ ᱩᱫᱩᱜᱟᱜ ᱵᱚᱱᱟ, ᱥᱮ ᱚᱱᱟ ᱯᱟᱴ ᱨᱮᱱᱟᱜ ᱥᱮ ᱡᱟᱹᱲᱤ ᱨᱮᱱᱟᱜ ᱡᱟᱦᱟᱸ ᱜᱮᱸᱫᱟᱜ ᱤᱧ ᱩᱫᱩᱜ ᱟᱫ ᱵᱚᱱᱟ, ᱚᱱᱟ ᱠᱟᱱᱟ ᱱᱚᱣᱟ ᱠᱚᱫᱚ, ᱚᱱᱟ ᱛᱮᱠᱚ ᱡᱩᱛ ᱮᱫᱟ᱾ ᱱᱚᱣᱟ ᱚᱱᱟ ᱢᱮᱥᱤᱱ ᱜᱮ ᱠᱟᱱᱟ᱾ ᱟᱨ ᱦᱚᱸᱜᱼᱚᱭ ᱧᱮᱞ ᱛᱟᱵᱚᱱ ᱯᱮ, ᱠᱤᱪᱷᱩ ᱜᱟᱱ ᱫᱚ ᱦᱚᱸᱜᱼᱚ ᱱᱚᱝᱠᱟ ᱡᱩᱛ ᱟᱠᱟᱫᱟ ᱠᱚ, ᱱᱚᱜᱼᱚᱭ ᱡᱩᱛ ᱠᱟᱛᱮ ᱱᱚᱣᱟ ᱠᱚᱢᱯᱞᱤᱴ ᱟᱠᱟᱱᱟ᱾ ᱟᱹᱰᱤ ᱡᱷᱟᱠᱟᱥ ᱠᱚ ᱡᱩᱛ ᱫᱟᱠᱚ᱾ ᱟᱨ ᱱᱚᱜᱼᱚᱭ ᱧᱮᱞ ᱛᱟᱵᱚᱱ ᱯᱮ, ᱱᱚᱣᱟ ᱥᱩᱛᱟᱹᱢ ᱠᱚ ᱦᱮᱱᱟᱜᱼᱟ᱾ ᱱᱚᱰᱮ ᱟᱹᱰᱤ ᱟᱭᱢᱟ ᱱᱤᱝᱠᱟᱹ ᱢᱮᱥᱤᱱ ᱦᱮᱱᱟᱜᱼᱟ, ᱱᱚᱰᱮ ᱫᱚ ᱴᱨᱮᱱᱤᱝ ᱪᱟᱞᱟᱜ ᱠᱟᱱᱟ᱾ ᱟᱨ ᱱᱚᱜᱼᱚᱭ ᱧᱮᱞ ᱛᱟᱵᱚᱱ ᱯᱮ, ᱯᱟᱴ ᱥᱮ ᱡᱟᱹᱲᱤ, ᱯᱟᱴ ᱠᱟᱱᱟ ᱱᱚᱜᱼᱚᱭ, ᱱᱚᱣᱟ ᱯᱟᱴ, ᱱᱚᱣᱟ ᱯᱟᱴ ᱛᱮᱠᱚ ᱡᱩᱛ ᱫᱟᱠᱚ᱾ ᱟᱨ ᱱᱚᱜᱼᱚᱭ ᱱᱚᱣᱟ ᱠᱚᱨᱮ ᱢᱮᱥᱤᱱ ᱧᱮᱞ ᱛᱟᱵᱚᱱ ᱯᱮ, ᱛᱷᱟᱨᱮ ᱛᱷᱟᱨᱮ ᱠᱚ ᱫᱚᱦᱚ ᱟᱠᱟᱫᱟ ᱠᱚ᱾ ᱟᱨ ᱱᱚᱜᱼᱚᱭ ᱱᱚᱣᱟ ᱡᱟᱦᱟᱸ ᱫᱤᱠᱩ ᱠᱚᱣᱟᱜ ᱚᱲᱟᱜ ᱨᱮ ᱡᱟᱦᱟᱸ ᱫᱩᱣᱟᱹᱨ ᱨᱮᱠᱚ ᱟᱠᱟᱭᱟᱠᱚ, ᱚᱱᱟ ᱫᱚ ᱱᱚᱣᱟ ᱠᱟᱱᱟ᱾ ᱚᱱᱟ ᱡᱤᱱᱤᱥ, ᱦᱮᱸ ᱥᱮ, ᱚᱱᱟ ᱡᱤᱱᱤᱥ ᱫᱚ ᱫᱩᱣᱟᱹᱨ ᱨᱮᱠᱚ ᱟᱠᱟᱭᱟᱠᱚ᱾ ᱟᱨ ᱱᱚᱜᱼᱚᱭ ᱧᱮᱞ ᱛᱟᱵᱚᱱ ᱯᱮ, ᱟᱠᱟ ᱟᱠᱟᱫᱟ ᱠᱚ᱾ ᱱᱚᱜᱼᱚᱭ ᱱᱚᱣᱟ ᱡᱩᱛ ᱪᱟᱞᱟᱜ ᱠᱟᱱ ᱜᱮᱭᱟ, ᱟᱹᱣᱨᱤ ᱠᱚᱢᱯᱞᱤᱴᱚᱜᱼᱟ, ᱟᱱᱠᱚᱢᱯᱞᱤᱴ ᱨᱮᱜᱮ ᱢᱮᱱᱟᱜᱼᱟ᱾ ᱟᱨ ᱡᱟᱦᱟᱸ ᱱᱚᱜᱼᱚᱭ ᱯᱟᱯᱳᱥ, ᱡᱟᱦᱟᱸ ᱠᱚ ᱡᱩᱛ ᱠᱟᱛᱮ ᱠᱚ ᱫᱚᱦᱚ ᱟᱠᱟᱫᱟ, ᱱᱚᱜᱼᱚᱭ ᱢᱤᱫᱴᱟᱝ᱾ ᱟᱨ ᱪᱮᱫ ᱞᱮᱠᱟᱱ ᱢᱮᱥᱤᱱ ᱛᱮᱠᱚ ᱡᱩᱛᱟ, ᱚᱱᱟ ᱫᱚ ᱱᱟᱜ ᱵᱚᱱ ᱧᱮᱞ ᱫᱟᱲᱮᱭᱟᱜ ᱠᱟᱱᱟ, ᱚᱱᱟ ᱢᱮᱥᱤᱱ ᱴᱟᱜ ᱛᱮᱠᱚ ᱡᱩᱛ ᱫᱟᱠᱚ᱾ ᱱᱚᱜᱼᱚ ᱱᱤᱝᱠᱟᱹᱱᱟᱜ ᱢᱮᱥᱤᱱ ᱫᱚ ᱱᱚᱣᱟ ᱫᱚ ᱱᱟᱜ ᱡᱩᱛᱚᱜ ᱠᱟᱱᱟ᱾ ᱟᱹᱰᱤ ᱪᱚᱨᱚᱠ ᱧᱮᱞᱚᱜ ᱠᱟᱱᱟ, ᱦᱮᱸ ᱥᱮ᱾ ᱧᱮᱞ ᱫᱟᱵᱚᱱ ᱟᱹᱰᱤ ᱥᱟᱛᱟᱢ ᱢᱮᱥᱤᱱ ᱱᱚᱰᱮ, ᱱᱚᱰᱮ ᱱᱟᱜ ᱴᱨᱮᱱᱤᱝ ᱪᱟᱞᱟᱜ ᱠᱟᱱᱟ᱾ ᱟᱨ ᱱᱚᱰᱮ ᱠᱚ ᱴᱨᱮᱱᱤᱝ ᱠᱚ ᱥᱮᱬᱟ ᱟᱠᱚ ᱠᱟᱱᱟ ᱛᱤᱨᱞᱟᱹ ᱦᱚᱯᱚᱱ ᱠᱚ ᱥᱮ ᱠᱩᱲᱤ ᱦᱚᱯᱚᱱ ᱠᱚ, ᱩᱱᱠᱩ ᱠᱚ ᱥᱮᱬᱟ ᱟᱠᱚ ᱠᱟᱱᱟ᱾ ᱱᱚᱣᱟ ᱥᱩᱨ ᱥᱩᱯᱩᱨ ᱨᱮᱱ ᱡᱟᱦᱟᱸ ᱛᱤᱱᱟᱹᱜ ᱛᱤᱨᱞᱟᱹ ᱦᱚᱯᱚᱱ ᱥᱮ ᱠᱩᱲᱤ ᱦᱚᱯᱚᱱ ᱠᱚ ᱢᱮᱱᱟᱜ ᱠᱚᱣᱟ, ᱧᱮᱞ ᱛᱟᱵᱚᱱ ᱯᱮ᱾ ᱱᱚᱜᱼᱚᱭ ᱡᱩᱛ ᱟᱠᱟᱱᱟ ᱠᱚ᱾ ᱟᱨ ᱚᱱᱟ ᱞᱮᱠᱟᱛᱮ ᱱᱤᱛᱚᱜ ᱱᱚᱰᱮ ᱱᱚᱣᱟ ᱠᱚᱢᱤᱭᱩᱱᱤᱴᱤ ᱦᱚᱞ ᱵᱷᱤᱛᱤᱨ ᱨᱮ ᱱᱤᱛᱚᱜ ᱪᱮᱫ ᱠᱚ ᱞᱟᱹᱭᱟ, ᱠᱟᱨᱮᱱᱴ ᱵᱟᱹᱱᱩᱜᱼᱟ, ᱵᱟᱠᱷᱟᱱ ᱡᱩᱫᱤ ᱱᱚᱰᱮ ᱠᱤᱱᱛᱩ ᱠᱟᱨᱮᱱᱴ ᱱᱤᱛᱚᱜ ᱫᱟᱹᱲ ᱠᱮᱫᱟᱭ᱾ ᱱᱚᱰᱮ ᱥᱤᱞᱟᱭ ᱢᱮᱥᱤᱱ ᱠᱚᱦᱚᱸ ᱢᱮᱱᱟᱜᱼᱟ᱾ ᱱᱚᱣᱟ ᱫᱚ ᱢᱤᱫᱴᱟᱝ ᱡᱚᱱᱛᱨᱚ ᱠᱟᱱᱟ ᱱᱚᱜᱼᱚᱭ᱾ ᱟᱨ ᱚᱱᱟ ᱫᱚ ᱥᱤᱞᱟᱭ ᱟᱠᱚ ᱱᱚᱰᱮ᱾ ᱱᱤᱛᱚᱜ ᱫᱚ ᱱᱟᱜ ᱥᱩᱛᱟᱹᱢ ᱠᱚ ᱜᱩᱲᱭᱟᱹᱣ ᱫᱚᱦᱚ ᱠᱟᱜᱼᱟ, ᱯᱟᱴ ᱠᱚ ᱜᱩᱲᱭᱟᱹᱣ ᱫᱚᱦᱚ ᱠᱟᱜᱼᱟ ᱥᱮ ᱞᱮᱠᱟ? ᱦᱳᱭ, ᱚᱱᱟ ᱦᱚᱸ ᱜᱩᱲᱭᱟᱹᱣ ᱫᱚᱦᱚ ᱠᱟᱜᱼᱟ, ᱚᱱᱟ ᱜᱮ ᱠᱟᱱᱟ ᱱᱚᱣᱟ ᱠᱚᱫᱚ᱾ ᱡᱟᱦᱟᱸ ᱚᱱᱟ ᱯᱟᱴ, ᱦᱳᱭ, ᱯᱟᱴ ᱨᱮᱱᱟᱜ, ᱯᱟᱴ ᱵᱟᱹᱫᱷᱤ ᱠᱟᱛᱮ ᱱᱚᱣᱟ ᱨᱮᱠᱚ ᱫᱚᱦᱚ ᱠᱟᱜᱼᱟ ᱠᱚ᱾ ᱫᱟᱲᱮᱭᱟᱜ ᱠᱟᱱᱟᱢ? ᱦᱮᱸ? ᱢᱟ, ᱚᱠᱟ ᱞᱮᱠᱟᱢ ᱥᱤᱞᱟᱹᱭᱮᱫᱟ? ᱱᱚᱜᱼᱚᱭ ᱧᱮᱞ ᱯᱮ, ᱡᱟᱦᱟᱸ ᱥᱚᱝᱥᱛᱷᱟ ᱯᱟᱦᱴᱟ ᱠᱷᱚᱱ ᱱᱚᱰᱮᱱᱟᱜ ᱱᱚᱣᱟ ᱴᱨᱮᱱᱤᱝ ᱴᱟᱜ ᱦᱩᱭᱩᱜ ᱠᱟᱱᱟ᱾ ᱚᱸᱰᱮ ᱧᱮᱞ ᱛᱟᱵᱚᱱ ᱯᱮ, ᱚᱸᱰᱮ ᱠᱚ ᱚᱞ ᱟᱠᱟᱫᱟ, ᱡᱟᱦᱟᱸ ᱱᱚᱣᱟ ᱫᱷᱟᱨᱮ ᱠᱚᱴᱟᱭ ᱠᱚ ᱮᱢ ᱟᱠᱟᱫᱟ ᱠᱚ, ᱚᱱᱟ ᱥᱮᱢ ᱤᱭᱟᱹ ᱜᱮ ᱠᱟᱱᱟ, ᱦᱮᱸ ᱥᱮ᱾